ᱛᱚ ᱱᱚᱰᱮ ᱯᱮ ᱧᱮᱞ ᱮᱫᱟ ᱟᱨ ᱯᱮ ᱢᱚᱱᱮᱭᱮᱫ ᱠᱟᱱ ᱜᱮᱭᱟ ᱢᱮᱱᱛᱮ ᱱᱚᱣᱟ ᱫᱚ ᱪᱮᱫ ᱦᱩᱭᱩᱜ ᱠᱟᱱᱟ᱾ ᱛᱚ ᱜᱟᱛᱮ ᱠᱚ, ᱞᱟᱹᱭ ᱵᱚᱱ ᱛᱟᱵᱚᱱᱟᱹᱧ ᱡᱮ ᱟᱞᱮ ᱟᱹᱛᱩ ᱨᱮᱱᱟᱜ ᱡᱟᱦᱟᱸ ᱢᱟᱹᱡᱷᱤ ᱛᱷᱟᱱ ᱢᱮᱱᱟᱜᱼᱟ, ᱱᱤᱭᱟᱹ ᱫᱚ ᱵᱮᱠ ᱥᱟᱭᱤᱰ ᱥᱮᱱᱟᱜ ᱠᱟᱱᱟ᱾ ᱟᱨ ᱱᱚᱛᱮᱱᱟᱜ ᱡᱟᱦᱟᱸ ᱥᱛᱷᱤᱛᱤ ᱛᱟᱦᱮᱸ ᱠᱟᱱᱟ, ᱟᱹᱰᱤ ᱜᱮ ᱠᱷᱟᱨᱟᱯ ᱛᱟᱦᱮᱸ ᱠᱟᱱᱟ᱾ ᱚᱱᱟ ᱤᱭᱟᱹᱛᱮ ᱱᱤᱭᱟᱹ ᱦᱟᱥᱟ ᱨᱮᱱᱟᱜ ᱡᱟᱦᱟᱸ ᱞᱟᱜᱟᱣ ᱢᱮᱱᱟᱜᱼᱟ, ᱚᱱᱟ ᱫᱚᱞᱮ ᱚᱪᱚᱜ ᱮᱫᱟ᱾ ᱟᱨ ᱱᱚᱰᱮ ᱦᱟᱸᱜ ᱜᱟᱯᱟ ᱠᱷᱚᱱ ᱠᱟᱢ ᱮᱦᱚᱵᱚᱜᱼᱟ᱾ ᱟᱨ ᱱᱚᱰᱮ ᱤᱴᱟᱹ ᱛᱮ ᱦᱟᱸᱜ ᱠᱟᱢ ᱠᱚᱠᱚ ᱪᱟᱹᱞᱩᱭᱟ᱾ ᱛᱚ ᱚᱱᱟ ᱞᱟᱹᱜᱤᱫ ᱱᱤᱭᱟᱹ ᱠᱚ ᱡᱮᱢᱚᱱ ᱵᱷᱟᱞᱮ ᱧᱮᱞᱚᱜ, ᱚᱱᱟ ᱜᱮᱞᱮ ᱠᱚᱨᱟᱣᱮᱫᱟ᱾ ᱪᱮᱛᱟᱱ ᱥᱮᱱᱟᱜ ᱠᱚᱱᱰᱤᱥᱚᱱ ᱦᱚᱸᱯᱮ ᱧᱮᱞ ᱫᱟᱲᱮᱭᱟᱜᱼᱟ, ᱟᱹᱰᱤ ᱠᱷᱟᱨᱟᱯ ᱜᱮᱭᱟ᱾ ᱟᱨ ᱠᱩᱞᱦᱤ ᱥᱮᱱᱟᱜ ᱥᱛᱷᱤᱛᱤ ᱠᱩᱪ ᱱᱮᱜᱼᱮ ᱱᱤᱝᱠᱟ ᱢᱮᱱᱟᱜᱼᱟ᱾ ᱟᱨ ᱪᱮᱛᱟᱱ ᱥᱮᱱᱟᱜ ᱪᱷᱟᱡᱽᱡᱟ ᱠᱚᱯᱮ ᱧᱮᱞ ᱫᱟᱲᱮᱭᱟᱜᱼᱟ, ᱨᱚᱰ ᱠᱚ ᱥᱟᱱᱟᱢ ᱩᱰᱩᱠ ᱟᱠᱟᱱᱟ᱾ ᱟᱨ ᱱᱚᱸᱰᱮ ᱜᱤᱛᱤᱞ ᱠᱚ ᱫᱚᱦᱚ ᱟᱠᱟᱫᱼᱟ ᱠᱚ, ᱪᱮᱫᱟᱜ ᱥᱮ ᱛᱮᱦᱮᱧ ᱜᱮ ᱧᱩᱨ ᱠᱮᱜᱼᱟ ᱠᱚ ᱜᱟᱹᱰᱤ ᱛᱮ᱾ ᱟᱫᱚ ᱱᱚᱜᱼᱚ ᱱᱤᱭᱟᱹ ᱠᱚᱯᱮ ᱧᱮᱞ ᱫᱟᱲᱮᱭᱟᱜᱼᱟ, ᱥᱛᱷᱤᱛᱤ ᱮᱢᱚᱱ ᱫᱚᱭᱱᱤᱭᱚ ᱜᱮᱛᱟᱞᱮᱭᱟ, ᱥᱮ ᱟᱵᱚ ᱦᱚᱲᱟᱜ ᱫᱚ ᱮᱱᱠᱟ ᱟᱫᱷᱤᱠᱛᱟᱨ ᱡᱟᱭᱜᱟ ᱨᱮᱵᱚᱱ ᱧᱮᱞᱟ ᱡᱮ ᱱᱤᱝᱠᱟ ᱮᱠᱫᱚᱢ ᱴᱟᱝ ᱯᱟᱴᱩᱠᱩᱨ ᱜᱮ, ᱠᱷᱚᱛᱚᱢ ᱞᱮᱠᱟ ᱜᱮ ᱵᱩᱡᱽ ᱠᱟᱜ ᱯᱮ, ᱮᱠᱫᱚᱢ ᱵᱟᱵᱚᱱ ᱫᱷᱮᱭᱟᱱᱟᱜ ᱛᱟᱦᱮᱱᱟ᱾ ᱥᱮᱨᱚᱠᱚᱢ ᱟᱞᱮᱭᱟᱜ ᱦᱟᱞᱚᱛ ᱦᱚᱸ ᱱᱤᱝᱠᱟ ᱜᱮ᱾ ᱛᱩᱢᱫᱟᱜ ᱠᱚᱨᱮᱱᱟᱜ ᱯᱮ ᱥᱛᱷᱤᱛᱤ ᱯᱮ ᱧᱮᱞ ᱫᱟᱲᱮᱭᱟᱜᱼᱟ, ᱚᱠᱚᱭ ᱦᱚᱸ ᱵᱟᱠᱚ ᱢᱚᱱᱮᱭᱟᱜᱼᱟ ᱢᱮᱱᱛᱮ ᱱᱤᱭᱟᱹ ᱫᱚ ᱢᱟᱹᱡᱷᱤ ᱛᱷᱟᱱ ᱠᱟᱱᱟ, ᱢᱮᱱᱠᱷᱟᱱ ᱫᱚ ᱱᱤᱭᱟᱹ ᱫᱚ ᱟᱞᱮ ᱴᱷᱮᱱ ᱢᱟᱹᱡᱷᱤ ᱛᱷᱟᱱ ᱠᱟᱱᱟ᱾ ᱟᱫᱚ ᱥᱚᱦᱨᱟᱭ ᱛᱤᱭᱳᱜᱚᱜ ᱠᱟᱱᱟ ᱯᱩᱥ ᱵᱚᱸᱜᱟ ᱨᱮ ᱟᱞᱮᱭᱟᱜ ᱫᱚ᱾ ᱟᱯᱮᱭᱟᱜ ᱫᱚ ᱛᱟᱜ ᱱᱟ ᱥᱮ ᱵᱟᱝ ᱛᱟᱜ ᱠᱟᱱᱟ, ᱠᱚᱢᱮᱱᱴ ᱨᱮᱯᱮ ᱞᱟᱹᱭᱟ᱾ ᱩᱥᱠᱮ ᱵᱟᱫ ᱩᱥᱠᱮ ᱠᱚᱱᱰᱤᱥᱚᱱ ᱦᱚᱸᱧ ᱩᱫᱩᱜ ᱯᱮᱭᱟ᱾ ᱠᱩᱪ ᱪᱮᱛᱟᱱ ᱥᱮᱱᱟᱜ ᱱᱟᱡᱟᱨᱟ ᱱᱤᱝᱠᱟ ᱵᱚᱛᱚᱨ ᱜᱮ ᱧᱮᱞᱚᱜ ᱠᱟᱱᱟ᱾ ᱟᱫᱚ ᱠᱩᱪ ᱱᱮᱜᱼᱮ ᱱᱤᱝᱠᱟ ᱤᱴᱟᱹ ᱠᱚ, ᱟᱫᱚ ᱜᱤᱛᱤᱞ ᱫᱚ ᱦᱟᱸᱜ ᱜᱤᱫᱽᱨᱟᱹ ᱠᱚ ᱯᱟᱥᱱᱟᱣᱟ, ᱚᱱᱟ ᱤᱭᱟᱹᱛᱮ ᱛᱷᱚᱲᱟ ᱰᱷᱟᱹᱯᱟᱹ ᱦᱩᱭᱩᱜ ᱠᱟᱱᱟ᱾ ᱛᱚ ᱢᱟ ᱮᱱᱠᱷᱟᱱ ᱵᱞᱚᱜ ᱨᱮ ᱛᱟᱦᱮᱱ ᱛᱟᱵᱚᱱ ᱯᱮ, ᱧᱮᱞ ᱛᱟᱵᱚᱱ ᱯᱮ ᱚᱠᱟ ᱞᱮᱠᱟ ᱦᱟᱸᱜ ᱮᱥᱮᱫ ᱦᱩᱭᱩᱜ ᱠᱟᱱᱟ ᱱᱤᱭᱟᱹ ᱠᱚ᱾ ᱛᱚ ᱞᱟᱜᱽᱵᱷᱟᱜᱽ ᱠᱚᱢᱯᱞᱤᱴ ᱱᱟ ᱱᱤᱭᱟᱹ ᱰᱷᱟᱹᱯᱩᱜ ᱫᱚ᱾ ᱟᱨ ᱥᱛᱷᱤᱛᱤ ᱱᱮᱜᱼᱮ ᱱᱤᱝᱠᱟ ᱧᱚᱜ ᱢᱮᱱᱟᱜᱼᱟ᱾ ᱟᱫᱚ ᱜᱟᱯᱟ ᱧᱮᱞ ᱦᱩᱭᱩᱜᱼᱟ ᱚᱠᱟ ᱞᱮᱠᱟ ᱦᱟᱸᱜ ᱡᱩᱛᱩᱜ ᱠᱟᱱᱟ᱾ ᱱᱤᱭᱟᱹ ᱠᱚᱨᱮ ᱫᱚ ᱦᱟᱸᱜ ᱛᱷᱚᱲᱟ ᱥᱟᱯᱷᱟ ᱦᱩᱭ ᱠᱟᱱᱟ, ᱟᱨ ᱠᱩᱪ ᱱᱤᱭᱟᱹ ᱠᱚᱨᱮ ᱦᱚᱸ ᱥᱟᱯᱷᱟ ᱨᱮᱱᱟᱜ ᱠᱟᱹᱢᱤ ᱪᱟᱹᱞᱩᱜ ᱠᱟᱱᱟ᱾